ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚ ᱟᱨ ᱢᱤᱫᱴᱟᱝ ᱵᱚᱱ ᱜᱟᱞᱢᱟᱨᱟᱣᱟ ᱡᱮ Government of India, Ministry of Railways. ᱛᱚ ᱱᱚᱣᱟ ᱢᱤᱫᱴᱟᱝ ᱵᱤᱜᱽᱜᱚᱯᱛᱤ ᱩᱰᱩᱝ ᱠᱟᱱᱟ, ᱡᱟᱦᱟᱸ ᱫᱚ ᱨᱮᱞᱣᱮᱡᱽ ᱨᱤᱠᱨᱩᱴᱢᱮᱱᱴ ᱵᱳᱨᱰ, RRB᱾ ᱛᱚ ᱱᱚᱰᱮ ᱪᱮᱫ ᱠᱚ ᱞᱟᱹᱭᱫᱟ, ᱥᱮᱱᱴᱨᱟᱞᱟᱭᱤᱡᱽ ᱮᱢᱯᱞᱚᱭᱢᱮᱱᱴ ᱱᱳᱴᱤᱥ, ᱥᱮ ᱱᱤᱛᱚᱜ ᱱᱚᱣᱟ ᱱᱟᱢᱵᱟᱨ ᱢᱮᱢᱳ ᱱᱚᱝ, recruitment for various non technical popular categories graduate, ᱢᱮᱱᱫᱚ ᱜᱨᱮᱡᱩᱭᱮᱥᱚᱱ ᱞᱮᱵᱮᱞ ᱨᱮᱱ ᱱᱚᱣᱟ ᱩᱱᱠᱩ ᱠᱚ ᱞᱟᱹᱜᱤᱫ ᱜᱮ ᱱᱚᱣᱟ ᱯᱳᱥᱴ ᱫᱚ ᱠᱚ ᱠᱨᱤᱭᱮᱴ ᱠᱟᱫᱟ ᱨᱮᱞ᱾ ᱱᱚᱰᱮ ᱮᱯᱞᱤᱠᱮᱥᱚᱱ ᱛᱤᱥ ᱠᱷᱚᱱᱟᱜ ᱮᱛᱚᱦᱚᱵᱚᱜ ᱠᱟᱱᱟ? 13/10 ᱠᱷᱚᱱ, ᱵᱟᱝ, ᱱᱚᱰᱮ ᱪᱮᱫ ᱞᱮᱫᱟᱭ? Application are invited eligible candidate various category post below the last date submission of application 13/10. Complete in all respect must be submitted online only. ᱛᱚ ᱳᱯᱮᱱᱤᱝ ᱰᱮᱴ ᱮᱯᱞᱤᱠᱮᱥᱚᱱ 13/9, 14/9 ᱠᱷᱚᱱᱟᱜ ᱮᱛᱚᱦᱚᱵ ᱟᱠᱟᱱᱟ᱾ ᱛᱚ ᱱᱚᱣᱟ ᱫᱚ ᱢᱩᱪᱟᱹᱫᱚᱜᱼᱟ ᱛᱤᱥ? 13/10 ᱱᱩᱱᱟᱹᱜ ᱯᱚᱨᱡᱚᱱᱛᱚ᱾ ᱛᱚ ᱱᱚᱰᱮ ᱡᱟᱦᱟᱸ ᱜᱩᱞᱳ ᱯᱳᱥᱴ, ᱱᱚᱰᱮ ᱠᱚᱛᱚᱠ ᱜᱩᱞᱳ ᱢᱮᱱᱟᱜ ᱟᱠᱟᱫᱟ, name of the post, pay level, initial pay, medical standard, age R total vacancy ᱛᱤᱱᱟᱹᱜ ᱢᱮᱱᱟᱜ ᱟᱠᱟᱫᱟ᱾ ᱛᱚ ᱱᱚᱰᱮ ᱡᱟᱦᱟᱸ ᱢᱟᱱᱮ ᱯᱳᱥᱴ ᱨᱮᱠᱚ ᱱᱤᱭᱳᱜᱚᱜᱼᱟ, chief commercial cum e-ticket supervisor, station manager᱾ ᱛᱟᱨᱯᱚᱨᱮ ᱢᱮᱱᱟᱜ ᱟᱠᱟᱫ ᱠᱚᱣᱟ ᱯᱚᱪᱟ goods train manager, junior account assistant cum typist, senior clerk cum typist, ᱦᱮᱸ, ᱞᱮᱵᱮᱞ 6 ᱟᱨ ᱞᱮᱵᱮᱞ 5᱾ ᱛᱚ ᱱᱚᱣᱟ ᱨᱮᱱᱟᱜ ᱡᱟᱦᱟᱸ ᱵᱮᱛᱚᱱ ᱨᱮᱱᱟᱜ ᱡᱟᱦᱟᱸ ᱤᱭᱟᱹ ᱢᱮᱱᱟᱜ ᱟᱠᱟᱫᱟ, ᱱᱚᱰᱮ ᱦᱚᱸ ᱚᱱᱟ ᱨᱮᱱᱟᱜ ᱯᱷᱟᱨᱟᱠ ᱢᱮᱱᱟᱜ ᱟᱠᱟᱫᱟ᱾ ᱱᱚᱰᱮ ᱡᱟᱦᱟᱸ see Annexure A in the detail CEN᱾ ᱛᱚ ᱵᱚᱭᱚᱥ ᱛᱤᱱᱟᱹᱜ ᱫᱚᱨᱠᱟᱨᱚᱜᱼᱟ ᱞᱟᱹᱠᱛᱤ? 18 ᱠᱷᱚᱱᱟᱜ 36 ᱵᱚᱪᱷᱚᱨ ᱢᱚᱫᱽᱫᱷᱮ ᱨᱮ᱾ ᱛᱚ ᱛᱤᱱᱟᱹᱜ ᱵᱷᱮᱠᱮᱱᱥᱤ ᱢᱮᱱᱟᱜ ᱟᱠᱟᱫᱟ ᱱᱚᱰᱮ ᱦᱮᱱᱟᱜ ᱟᱠᱟᱫᱟ, ᱱᱚᱣᱟ ᱞᱟᱹᱜᱤᱫ ᱛᱮ 2730 ᱟᱨ ᱱᱚᱣᱟ ᱞᱟᱹᱜᱤᱫ ᱛᱮ 5383᱾ ᱴᱳᱴᱟᱞ ᱡᱟᱦᱟᱸ ᱵᱷᱮᱠᱮᱱᱥᱤ ᱢᱮᱱᱟᱜ ᱟᱠᱟᱫᱟ 8113ᱴᱤ᱾ ᱱᱚᱣᱟ ᱞᱟᱹᱜᱤᱫ ᱛᱮ ᱪᱮᱫ ᱪᱮᱫ ᱱᱚᱰᱮ ᱞᱟᱛᱟᱨ ᱨᱮᱱᱟᱜ, this included relaxation of 3 years in age beyond of the prescribed age limit one time, measure due to the COVID-19 pandemic. ᱛᱚ ᱱᱚᱰᱮ ᱪᱮᱫ ᱞᱟᱹᱭᱫᱟᱭ ᱡᱮ 3 ᱵᱚᱪᱷᱚᱨ ᱱᱚᱰᱮ ᱵᱚᱭᱚᱥ ᱨᱮᱱᱟᱜ ᱡᱟᱦᱟᱸ ᱫᱚ ᱡᱟᱦᱟᱸᱭ ᱡᱩᱫᱤ ᱵᱟᱹᱲᱛᱤ ᱟᱠᱟᱱᱟ 36, ᱡᱩᱫᱤ 39 ᱠᱟᱱ ᱛᱟᱭᱟ, ᱛᱚ ᱩᱱᱤ ᱦᱚᱸ ᱠᱤᱱᱛᱩ ᱱᱚᱰᱮ ᱫᱚ ᱱᱚᱣᱟᱭ ᱠᱚᱨᱟᱣ ᱫᱟᱲᱮᱭᱟᱜᱼᱟ, ᱯᱷᱚᱨᱢᱮ ᱯᱷᱤᱞᱟᱯ ᱫᱟᱲᱮᱭᱟᱜᱼᱟ, ᱡᱟᱦᱟᱸ ᱫᱚ ᱠᱳᱵᱷᱤᱰ ᱯᱮᱱᱰᱮᱢᱤᱠ ᱠᱷᱟᱹᱛᱤᱨ ᱦᱚᱛᱮᱡ ᱛᱮ, ᱦᱮᱸ, ᱡᱟᱦᱟᱸ ᱫᱚ ᱦᱩᱭ ᱞᱮᱱᱟ ᱠᱳᱵᱷᱤᱰ-19᱾ ᱛᱚ ᱚᱱᱟ ᱠᱷᱟᱹᱛᱤᱨ ᱛᱮ ᱩᱱᱤ ᱫᱚ ᱱᱚᱰᱮᱱᱟᱜ ᱵᱚᱭᱚᱥ ᱨᱮᱱᱟᱜ ᱠᱟᱹᱴᱤᱡ ᱪᱷᱟᱲ ᱢᱮᱱᱟᱜ ᱟᱠᱟᱫᱟ ᱞᱟᱹᱭ ᱛᱟᱠᱚ᱾ ᱟᱨ ᱱᱚᱣᱟ ᱯᱷᱚᱨᱢ ᱯᱮᱨᱮᱡ ᱞᱟᱹᱜᱤᱫ ᱛᱮ ᱛᱚ ᱚᱱᱟ ᱠᱚᱛᱚᱠ ᱜᱩᱞᱟᱹ ᱳᱭᱮᱵᱥᱟᱭᱤᱴ ᱮᱰᱨᱮᱥ ᱢᱮᱱᱟᱜ ᱟᱠᱟᱫᱟ᱾ ᱱᱚᱣᱟ ᱣᱮᱵ ᱮᱰᱨᱮᱥ ᱤᱫᱤ ᱠᱟᱛᱮᱫ ᱧᱮᱞ ᱫᱟᱲᱮᱭᱟᱜᱼᱟ ᱯᱮ ᱱᱩᱭ ᱵᱚᱞᱚ ᱠᱟᱛᱮᱫ᱾ ᱟᱨ ᱱᱚᱣᱟ ᱳᱭᱮᱵᱥᱟᱭᱤᱴ ᱠᱚ ᱡᱟᱦᱟᱸ ᱢᱮᱱᱟᱜ ᱟᱠᱟᱫᱟ, ᱱᱚᱣᱟ ᱳᱭᱮᱵᱥᱟᱭᱤᱴ ᱠᱷᱚᱱᱟᱜ ᱚᱱᱞᱟᱭᱤᱱ ᱯᱮ ᱥᱮᱱ ᱞᱮᱱᱠᱷᱟᱱ ᱜᱮ, ᱱᱚᱣᱟ ᱱᱳᱴᱤᱯᱷᱤᱠᱮᱥᱚᱱ ᱯᱮ ᱩᱫᱩᱜ ᱟᱭ ᱠᱷᱟᱱ ᱜᱮ ᱟᱯᱮ ᱱᱚᱣᱟ ᱵᱤᱱᱤᱰ ᱞᱟᱹᱜᱤᱫ ᱛᱮ ᱡᱟᱦᱟᱸ ᱯᱷᱚᱨᱢ ᱮᱯᱞᱤᱠᱮᱥᱚᱱ, ᱚᱱᱟ ᱫᱚ ᱚᱱᱞᱟᱭᱤᱱ ᱢᱟᱫᱽᱫᱷᱚᱢ ᱛᱮ ᱠᱚᱨᱟᱣ ᱜᱟᱱᱚᱜᱼᱟ, ᱚᱱᱞᱟᱭᱤᱱ ᱥᱮᱱᱴᱟᱨ ᱨᱮ᱾ ᱦᱮᱸ, ᱛᱚ ᱱᱚᱣᱟ ᱛᱟᱦᱮᱸ ᱠᱟᱱᱟ ᱡᱟᱦᱟᱸ ᱫᱚ ᱛᱮᱦᱮᱧ ᱱᱚᱣᱟ ᱤᱫᱤ ᱠᱟᱛᱮᱫ ᱟᱯᱮ ᱠᱚ ᱱᱳᱴᱤᱯᱷᱤᱠᱮᱥᱚᱱ ᱤᱫᱤ ᱠᱟᱛᱮᱫ ᱵᱷᱤᱰᱤᱭᱳ ᱵᱮᱱᱟᱣ ᱦᱩᱭᱱᱟ ᱛᱮᱦᱮᱧ᱾ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ ᱥᱤᱞᱮᱵᱟᱥ, ᱦᱮᱸ, ᱛᱤᱥ ᱵᱤᱱᱤᱰ ᱦᱩᱭᱩᱜᱼᱟ, ᱚᱱᱟ ᱤᱫᱤ ᱠᱟᱛᱮᱫ ᱯᱚᱨᱚᱵᱚᱨᱛᱤ ᱵᱷᱤᱰᱤᱭᱳ ᱨᱮ ᱟᱯᱮ ᱥᱟᱶᱛᱮ ᱜᱟᱞᱢᱟᱨᱟᱣ ᱦᱩᱭᱩᱜᱼᱟ᱾ ᱢᱟ ᱮᱱᱠᱷᱟᱱ ᱱᱤᱛᱚᱜ ᱫᱷᱟᱹᱨᱤᱡ ᱫᱚ ᱱᱚᱸᱰᱮ ᱜᱤᱧ ᱢᱩᱪᱟᱹᱫ ᱦᱟᱛᱟᱲ ᱮᱫᱟ᱾ ᱯᱚᱨᱚᱵᱚᱨᱛᱤ ᱟᱨᱚ ᱯᱚᱨᱮ ᱨᱮᱵᱚᱱ ᱜᱟᱞᱢᱟᱨᱟᱣᱟ᱾